ᱡᱚᱦᱟᱨ ᱜᱮ᱾ ᱟᱨ ᱢᱤᱫ ᱫᱚᱢ ᱡᱚᱭᱚᱱᱛᱚ ᱢᱟᱨᱟᱱᱰᱤ ᱚᱯᱷᱤᱥᱤᱭᱟᱞ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱫᱮᱞᱟ ᱛᱚᱵᱮ ᱛᱮᱦᱮᱧ ᱵᱚᱱ ᱧᱮᱞᱟ ᱵᱮᱣᱨᱟ ᱥᱟᱠᱟᱢ, ᱡᱟᱦᱟᱸ ᱫᱚᱵᱚᱱ ᱢᱮᱛᱟᱜ ᱠᱟᱱᱟ ᱪᱤᱴᱷᱤ ᱥᱟᱠᱟᱢ, ᱦᱤᱱᱫᱤ ᱛᱮᱫᱚ ᱟᱵᱮᱫᱚᱱ ᱯᱚᱛᱨᱚ, ᱴᱷᱤᱠ ᱜᱮᱭᱟ, ᱤᱝᱞᱤᱥ ᱛᱮᱫᱚ ᱟᱯᱞᱤᱠᱮᱥᱚᱱ᱾ ᱛᱚ ᱦᱤᱱᱫᱤ ᱟᱨ ᱤᱝᱞᱤᱥ ᱛᱮᱢᱟ ᱵᱚᱱ ᱚᱞ ᱠᱟᱜ ᱜᱮᱭᱟ, ᱥᱟᱱᱛᱟᱞᱤ ᱛᱮ ᱪᱮᱫ ᱞᱮᱠᱟ ᱵᱚᱱ ᱚᱞᱟ, ᱫᱮᱞᱟ ᱛᱚᱵᱮ ᱛᱮᱦᱮᱧ ᱚᱱᱟ ᱵᱚᱱ ᱧᱮᱞᱟ, ᱴᱷᱤᱠ ᱜᱮᱭᱟ᱾ ᱱᱚᱰᱮᱧ ᱚᱞ ᱠᱟᱫᱟ ᱵᱮᱣᱨᱟ ᱥᱟᱠᱟᱢ ᱟᱨ ᱱᱚᱰᱮ ᱪᱤᱴᱷᱤ ᱥᱟᱠᱟᱢ, ᱪᱤᱴᱷᱤ ᱥᱟᱠᱟᱢ ᱦᱚᱸ ᱥᱮ ᱵᱮᱣᱨᱟ ᱥᱟᱠᱟᱢ ᱦᱚᱸ, ᱴᱷᱤᱠ ᱜᱮᱭᱟ᱾ ᱛᱚ ᱡᱚᱛᱚ ᱠᱷᱚᱱ ᱞᱟᱦᱟ ᱨᱮ ᱪᱮᱫ ᱵᱚᱱ ᱚᱞᱮᱫ ᱛᱟᱦᱮᱱᱟ? ᱥᱮᱣᱟ ᱢᱮ ᱚᱞᱮᱫ ᱛᱟᱦᱮᱱᱟ ᱵᱚᱱ ᱥᱮ? ᱥᱮᱣᱟ ᱢᱮ ᱵᱚᱱ ᱚᱞᱮᱫ ᱛᱟᱦᱮᱱᱟ, ᱩᱥᱠᱮ ᱵᱟᱫ ᱥᱨᱤᱢᱟᱱ, ᱥᱮ ᱵᱟᱝ? ᱤᱥᱠᱩᱞ ᱨᱮᱵᱚᱱ ᱚᱞ ᱠᱷᱟᱱ ᱯᱨᱚᱫᱷᱟᱱ ᱚᱫᱷᱭᱟᱯᱚᱠ ᱢᱚᱦᱳᱫᱚᱭ, ᱴᱷᱤᱠ ᱜᱮᱭᱟ, ᱱᱚᱝᱠᱟ ᱵᱚᱱ ᱚᱞᱮᱫ ᱛᱟᱦᱮᱱᱟ ᱥᱮ? ᱟᱫᱚ ᱟᱵᱚ ᱥᱟᱱᱛᱟᱲᱤ ᱛᱮ ᱚᱱᱠᱟ ᱜᱮᱵᱚᱱ ᱚᱞᱟ᱾ ᱯᱨᱚᱛᱷᱚᱢ ᱛᱮ ᱪᱮᱫ ᱵᱚᱱ ᱚᱞᱟ ᱱᱚᱰᱮ ᱞᱮᱸᱜᱟ ᱱᱟᱠᱷᱟ ᱠᱚᱱᱟ ᱨᱮᱫᱚ? ᱢᱟᱹᱱ᱾ ᱪᱮᱫ ᱵᱚᱱ ᱚᱞᱟ? ᱢᱟᱹᱱ᱾ ᱛᱟᱯᱚᱨᱮ ᱞᱟᱛᱟᱨ ᱨᱮ ᱡᱚᱡᱚᱢ ᱱᱟᱠᱷᱟ ᱨᱮ ᱱᱤᱭᱟᱹ ᱥᱮᱱᱴᱟᱨ ᱨᱮ ᱪᱮᱫ ᱵᱚᱱ ᱚᱞᱟ? ᱡᱮᱢᱚᱱ ᱵᱚᱱ ᱚᱞᱮᱫ ᱛᱟᱦᱮᱱᱟ ᱥᱨᱤᱢᱟᱱ, ᱚᱱᱟ ᱡᱟᱭᱜᱟ ᱨᱮᱫᱚ ᱵᱚᱱ ᱚᱞᱟ ᱢᱟᱱᱚᱛᱟᱱ ᱢᱩᱲ ᱢᱟᱪᱮᱫ, ᱴᱷᱤᱠ ᱜᱮᱭᱟ? ᱢᱟᱱᱚᱛᱟᱱ ᱢᱩᱲ ᱢᱟᱪᱮᱫ᱾ ᱚᱠᱚᱭ ᱵᱚᱱ ᱚᱞᱟᱭ ᱠᱟᱱᱟ? ᱯᱨᱚᱫᱷᱟᱱ ᱚᱫᱷᱭᱟᱯᱚᱠ ᱵᱚᱱ ᱚᱞ ᱠᱟᱱᱟ, ᱦᱮᱰ ᱢᱟᱥᱴᱟᱨ, ᱴᱷᱤᱠ ᱜᱮᱭᱟ? ᱢᱩᱲ ᱢᱟᱱᱮ ᱥᱮ ᱥᱤᱨᱟᱹ ᱢᱟᱪᱮᱫ ᱦᱚᱸᱵᱚᱱ ᱚᱞ ᱫᱟᱲᱮᱭᱟᱜᱼᱟ, ᱦᱮᱰ ᱢᱟᱥᱴᱟᱨ, ᱴᱷᱤᱠ ᱜᱮᱭᱟ? ᱥᱤᱨᱟᱹ ᱢᱟᱪᱮᱫ ᱦᱚᱸᱠᱚ ᱢᱮᱛᱟ ᱠᱚᱣᱟ, ᱴᱷᱤᱠ? ᱩᱥᱠᱮ ᱵᱟᱫ ᱱᱚᱰᱮ ᱚᱞ ᱢᱮᱱᱟᱜᱼᱟ ᱱᱚᱣᱟ ᱤᱛᱩᱱ ᱟᱥᱲᱟ ᱨᱮᱱᱟᱜ ᱧᱩᱛᱩᱢ, ᱯᱚᱱᱰᱤᱛ ᱨᱚᱜᱷᱩᱱᱟᱛᱷ ᱢᱩᱨᱢᱩ ᱚᱞ ᱪᱤᱠᱤ ᱤᱛᱩᱱ ᱟᱥᱲᱟ, ᱠᱩᱱᱰᱟᱹᱦᱤ, ᱡᱟᱢᱛᱟᱲᱟ, ᱡᱷᱟᱲᱠᱷᱚᱸᱰ, ᱴᱷᱤᱠ ᱜᱮᱭᱟ? ᱛᱚ ᱱᱚᱰᱮ ᱯᱨᱚᱛᱷᱚᱢ ᱵᱚᱱ ᱚᱞᱮᱫ ᱛᱟᱦᱮᱱᱟ, ᱪᱮᱫ ᱛᱮᱵᱚᱱ ᱚᱞᱮᱫ ᱛᱟᱦᱮᱱᱟ? ᱵᱤᱥᱚᱭ᱾ ᱪᱮᱫ ᱵᱤᱥᱚᱭ ᱛᱮᱢ ᱚᱞ ᱮᱫᱟ, ᱴᱷᱤᱠ ᱜᱮᱭᱟ? ᱪᱮᱫ ᱵᱟᱵᱚᱫ ᱛᱮᱢ ᱚᱞ ᱮᱫᱟ, ᱴᱷᱤᱠ ᱜᱮᱭᱟ? ᱛᱚ ᱚᱱᱟᱜᱮ ᱟᱵᱚᱣᱟᱜ ᱵᱤᱥᱚᱭ ᱫᱚ ᱪᱮᱫ ᱵᱚᱱ ᱢᱮᱛᱟᱜᱼᱟ? ᱥᱟᱛᱟᱢ᱾ ᱵᱤᱥᱚᱭ ᱫᱚᱵᱚᱱ ᱢᱮᱛᱟᱜᱼᱟ ᱥᱟᱛᱟᱢ᱾ ᱛᱚ ᱟᱵᱚ ᱥᱟᱛᱟᱢ ᱫᱚ ᱪᱮᱫ ᱵᱟᱨᱮ ᱛᱮᱵᱚᱱ ᱚᱞ ᱮᱫᱟ ᱚᱱᱟ? ᱛᱚ ᱱᱚᱰᱮ ᱚᱞ ᱢᱮᱱᱟᱜᱼᱟ ᱨᱩᱣᱟᱹ ᱦᱟᱹᱥᱩ ᱵᱟᱵᱚᱫ᱾ ᱱᱚᱰᱮ ᱫᱚ ᱪᱮᱫ ᱛᱮᱵᱚᱱ ᱚᱞ ᱮᱫᱟ? ᱨᱩᱣᱟᱹ ᱦᱟᱹᱥᱩ ᱵᱟᱵᱚᱫ ᱛᱮᱵᱚᱱ ᱚᱞ ᱮᱫᱟ, ᱴᱷᱤᱠ ᱜᱮᱭᱟ? ᱱᱚᱰᱮ ᱵᱚᱱ ᱚᱞᱮᱫ ᱛᱟᱦᱮᱱᱟ, ᱛᱟᱨᱯᱚᱨᱮ ᱢᱟᱦᱟᱥᱚᱭ ᱵᱚᱱ ᱚᱞᱮᱫ ᱛᱟᱦᱮᱱᱟ᱾ ᱪᱮᱫ ᱵᱚᱱ ᱚᱞᱮᱫ ᱛᱟᱦᱮᱱᱟ? ᱢᱟᱦᱟᱥᱚᱭ ᱚᱞᱮᱫ ᱛᱟᱦᱮᱱᱟ ᱵᱚᱱ ᱥᱮ? ᱟᱫᱚ ᱚᱱᱟ ᱡᱟᱭᱜᱟ ᱨᱮ ᱟᱵᱚ ᱵᱚᱱ ᱚᱞᱟ ᱢᱟᱞᱟᱭ᱾ ᱪᱮᱫ ᱵᱚᱱ ᱚᱞᱟ? ᱢᱟᱞᱟᱭ ᱵᱚᱱ ᱚᱞᱟ, ᱴᱷᱤᱠ ᱜᱮᱭᱟ? ᱱᱤᱱᱟᱹᱜ ᱦᱟᱹᱵᱤᱡ ᱠᱚᱢᱯᱞᱤᱴ, ᱴᱷᱤᱠ ᱜᱮᱭᱟ? ᱯᱟᱲᱦᱟᱣ ᱟᱸᱡᱚᱢ ᱯᱮ᱾ ᱢᱟᱹᱱ ᱢᱟᱱᱚᱛᱟᱱ ᱢᱩᱲ ᱢᱟᱪᱮᱫ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ ᱤᱛᱩᱱ ᱟᱥᱲᱟ, ᱠᱩᱱᱰᱟᱹᱦᱤ, ᱡᱟᱢᱛᱟᱲᱟ, ᱡᱷᱟᱲᱠᱷᱚᱸᱰ, ᱴᱷᱤᱠ ᱜᱮᱭᱟ? ᱥᱟᱛᱟᱢ ᱨᱩᱣᱟᱹ ᱦᱟᱹᱥᱩ ᱵᱟᱵᱚᱫ, ᱱᱚᱰᱮ ᱚᱞ ᱢᱮᱱᱟᱜᱼᱟ ᱢᱟᱞᱟᱭ, ᱴᱷᱤᱠ ᱜᱮᱭᱟ? ᱱᱚᱣᱟ ᱱᱮᱠᱥᱴ ᱯᱮᱡᱽ᱾ ᱱᱚᱰᱮ ᱚᱞ ᱢᱮᱱᱟᱜᱼᱟ, ᱡᱟᱦᱟᱸ ᱵᱚᱱ ᱚᱞᱮᱫ ᱛᱟᱦᱮᱱᱟ ᱥᱚᱵᱤᱱᱚᱭ ᱱᱤᱵᱮᱫᱚᱱ ᱭᱟ ᱦᱮ ᱠᱤ, ᱚᱱᱠᱟ ᱵᱚᱱ ᱚᱞᱮᱫ ᱛᱟᱦᱮᱱᱟ ᱥᱮ? ᱥᱚᱵᱤᱱᱚᱭ ᱱᱤᱵᱮᱫᱚᱱ ᱭᱟ ᱦᱮ ᱠᱤ, ᱚᱱᱟ ᱡᱟᱭᱜᱟ ᱨᱮᱫᱚ ᱚᱞ ᱵᱚᱱ ᱱᱚᱣᱟ ᱵᱮᱣᱨᱟ ᱥᱟᱠᱟᱢ ᱚᱞ᱾ ᱪᱮᱫ ᱠᱟᱱᱟ? ᱱᱚᱣᱟ ᱵᱮᱣᱨᱟ ᱥᱟᱠᱟᱢ ᱚᱞ ᱨᱮᱭᱟᱜ ᱞᱟᱹᱠᱛᱤ ᱠᱟᱛᱷᱟ ᱫᱚ ᱱᱚᱣᱟ ᱠᱟᱱᱟ ᱡᱮ ᱤᱧ, ᱡᱟᱦᱟᱱᱤᱡ ᱜᱮ ᱚᱞ ᱫᱟᱲᱮᱭᱟᱜᱼᱟ, ᱧᱩᱛᱩᱢ ᱠᱚ ᱚᱞ ᱛᱟᱯᱮᱭᱟ, ᱴᱷᱤᱠ ᱜᱮᱭᱟ᱾ ᱱᱚᱰᱮᱧ ᱚᱞ ᱠᱟᱫᱟ ᱨᱟᱢ ᱢᱟᱨᱟᱱᱰᱤ, ᱴᱷᱤᱠ ᱜᱮᱭᱟ᱾ ᱱᱚᱰᱮ ᱫᱚ ᱟᱯᱮᱭᱟᱜ ᱧᱩᱛᱩᱢ ᱯᱮ ᱚᱞᱟ, ᱴᱷᱤᱠ᱾ ᱱᱚᱰᱮ ᱯᱮ ᱚᱞᱟ ᱛᱩᱨᱩᱭ ᱪᱟᱱᱟᱪ, ᱛᱩᱨᱩᱭ ᱢᱟᱱᱮ 6 ᱠᱞᱟᱥ ᱨᱮᱱ, ᱪᱟᱱᱟᱪ ᱢᱟᱱᱮ ᱠᱞᱟᱥ, ᱵᱚᱨᱜᱽ, ᱴᱷᱤᱠ ᱜᱮᱭᱟ᱾ ᱟᱵᱚ ᱫᱚ ᱵᱚᱨᱜᱽ ᱫᱚ ᱠᱞᱟᱥ ᱫᱚᱵᱚᱱ ᱢᱮᱛᱟᱜᱼᱟ ᱪᱟᱱᱟᱪ, ᱴᱷᱤᱠ ᱜᱮᱭᱟ᱾ ᱱᱚᱰᱮ ᱛᱩᱨᱩᱭ ᱠᱞᱟᱥ, LL 15 ᱢᱮᱱᱟᱜᱼᱟ, ᱪᱮᱫ ᱢᱮᱱᱟᱜᱼᱟ? 15᱾ LL ᱫᱚ ᱦᱩᱭᱱᱟ ᱨᱳᱞ ᱱᱚᱢᱵᱚᱨ, ᱱᱚᱰᱮ ᱨᱳᱞ ᱱᱚᱢᱵᱚᱨ ᱠᱚ ᱚᱞᱟ, ᱴᱷᱤᱠ ᱜᱮᱭᱟ᱾ ᱱᱚᱣᱟ ᱤᱛᱩᱱ ᱟᱥᱲᱟ ᱨᱤᱱᱤᱡ ᱯᱟᱹᱴᱷᱩᱣᱟᱹ ᱠᱟᱹᱱᱟᱹᱧ᱾ ᱢᱮᱱᱫᱟᱭ ᱱᱚᱣᱟ ᱤᱛᱩᱱ ᱟᱥᱲᱟ ᱨᱮᱱ ᱪᱤᱞᱤ ᱠᱟᱱᱟ? ᱯᱟᱹᱴᱷᱩᱣᱟᱹ ᱠᱟᱱᱟᱭ, ᱴᱷᱤᱠ ᱜᱮᱭᱟ᱾ ᱛᱮᱦᱮᱧ ᱤᱧ, ᱞᱟᱦᱟ ᱥᱮᱫ ᱢᱮᱱᱟᱜᱼᱟ, ᱱᱚᱰᱮ ᱚᱞ ᱢᱮᱱᱟᱜᱼᱟ, ᱨᱩᱣᱟᱹ ᱦᱟᱹᱥᱩ ᱧᱟᱢ ᱟᱠᱟᱫ ᱫᱤᱧᱟ᱾ ᱢᱮᱱᱫᱟᱭ ᱨᱩᱣᱟᱹ ᱦᱟᱹᱥᱩ ᱧᱟᱢ ᱟᱠᱟᱫᱤᱧᱟ, ᱴᱷᱤᱠ ᱜᱮᱭᱟ᱾ ᱱᱚᱰᱮ ᱨᱩᱣᱟᱹ ᱦᱟᱹᱥᱩ ᱧᱟᱢ ᱟᱠᱟᱫᱤᱧᱟ, ᱚᱱᱟᱛᱮ ᱛᱮᱦᱮᱧ ᱤᱧ ᱤᱛᱩᱱ ᱟᱥᱲᱟ ᱵᱟᱹᱧ ᱥᱮᱱ ᱠᱮᱭᱟ, ᱴᱷᱤᱠ ᱜᱮᱭᱟ᱾ ᱨᱩᱣᱟᱹ ᱦᱟᱹᱥᱩ ᱵᱟᱵᱚᱫ ᱛᱮ ᱩᱱᱤ ᱤᱛᱩᱱ ᱟᱥᱲᱟ ᱵᱟᱭ ᱥᱮᱱ ᱠᱮᱭᱟ, ᱴᱷᱤᱠ ᱜᱮᱭᱟ, ᱚᱱᱟᱭ ᱚᱞ ᱠᱟᱫᱟ᱾ ᱚᱱᱟᱛᱮ ᱱᱮᱦᱚᱨ ᱥᱟᱛᱞᱟᱜ ᱤᱧ ᱟᱨᱫᱟᱥ ᱮᱫᱟ ᱡᱮ ᱛᱮᱦᱮᱧ ᱤᱧ ᱵᱟᱹᱧ ᱥᱮᱱᱚᱜ ᱠᱟᱱᱛᱮ ᱤᱠᱟᱹ ᱠᱟᱹᱧ ᱯᱮ, ᱴᱷᱤᱠ ᱜᱮᱭᱟ᱾ ᱩᱱᱤ ᱵᱟᱭ ᱪᱟᱞᱟᱜ ᱠᱟᱱᱛᱮ ᱤᱠᱟᱹᱭ ᱠᱷᱚᱡᱚᱜ ᱠᱟᱱᱟ, ᱴᱷᱤᱠ᱾ ᱢᱟ ᱛᱚᱵᱮ ᱡᱚᱦᱟᱨ ᱥᱟᱛᱞᱟᱜ᱾ ᱩᱥᱠᱮ ᱵᱟᱫ ᱟᱵᱚ ᱵᱚᱱ ᱟᱛᱚ ᱥᱨᱤᱢᱟᱱ ᱥᱮ ᱱᱚᱢᱨᱚ ᱱᱤᱵᱮᱫᱚᱱ ᱦᱮ ᱠᱤ, ᱦᱮᱸ ᱥᱮ ᱵᱟᱝ? ᱚᱱᱠᱟ ᱵᱚᱱ ᱚᱞᱮᱫ ᱛᱟᱦᱮᱱᱟ᱾ ᱟᱫᱚ ᱚᱱᱟᱜᱮ ᱟᱵᱚ ᱫᱚ ᱢᱟ ᱛᱚᱵᱮ ᱡᱚᱦᱟᱨ ᱥᱟᱛᱞᱟᱜ, ᱤᱥᱠᱮ ᱞᱤᱭᱮ ᱢᱮ ᱟᱯᱠᱮ ᱟᱵᱷᱟᱨᱤ ᱵᱟᱱᱟ ᱨᱚᱦᱩᱸᱜᱟ, ᱱᱚᱝᱠᱟ ᱵᱚᱱ ᱚᱞᱮᱫ ᱛᱟᱦᱮᱱᱟ ᱥᱮ, ᱚᱱᱟᱜᱮ, ᱴᱷᱤᱠ ᱜᱮᱭᱟ᱾ ᱩᱥᱠᱮ ᱵᱟᱫ ᱱᱚᱰᱮ ᱵᱚᱱ ᱚᱞᱮᱫ ᱠᱟᱱ ᱛᱟᱦᱮᱱᱟ ᱟᱯᱠᱟ ᱟᱜᱽᱜᱟᱠᱟᱨᱤ ᱪᱷᱟᱛᱨᱚ ᱥᱮ ᱟᱯᱠᱟ ᱵᱤᱥᱣᱟᱥᱤ, ᱱᱚᱝᱠᱟ ᱵᱚᱱ ᱚᱞᱮᱫ ᱛᱟᱦᱮᱱᱟ ᱥᱮ᱾ ᱟᱫᱚ ᱚᱱᱟ ᱚᱸᱰᱮ ᱫᱚᱵᱚᱱ ᱚᱞᱟ ᱟᱢᱨᱮᱱ ᱯᱟᱹᱴᱷᱩᱣᱟᱹ, ᱚᱱᱠᱟ ᱵᱚᱱ ᱚᱞᱟ᱾ ᱪᱮᱫ ᱞᱮᱠᱟ? ᱟᱢᱨᱮᱱ ᱯᱟᱹᱴᱷᱩᱣᱟᱹ, ᱟᱡᱨᱮᱱ ᱯᱟᱹᱴᱷᱩᱣᱟᱹ, ᱴᱷᱤᱠ ᱜᱮᱭᱟ᱾ ᱟᱯᱠᱮ ᱪᱷᱟᱛᱨᱚ, ᱪᱷᱟᱛᱨᱚ ᱡᱟᱦᱟᱸ ᱜᱮ᱾ ᱩᱥᱠᱮ ᱵᱟᱫ ᱱᱚᱰᱮ ᱵᱚᱱ ᱚᱞᱮᱫ ᱛᱟᱦᱮᱱᱟ ᱧᱩᱛᱩᱢ, ᱧᱩᱛᱩᱢ ᱜᱮ ᱚᱞ ᱯᱮ, ᱪᱟᱱᱟᱪ, ᱛᱤᱱᱟᱹᱜ ᱠᱞᱟᱥ ᱨᱮ ᱚᱱᱟ ᱚᱞ ᱯᱮ, LL, roll number ᱚᱞ ᱯᱮ, ᱱᱚᱰᱮ ᱟᱹᱛᱩ ᱠᱚᱯᱮ ᱚᱞ ᱫᱟᱲᱮᱭᱟᱜᱼᱟ, ᱨᱟᱡᱽᱡᱚ ᱡᱷᱟᱲᱠᱷᱚᱸᱰ ᱡᱟᱦᱟᱱᱟᱜ ᱜᱮᱯᱮ ᱚᱞ ᱫᱟᱲᱮᱭᱟᱜᱼᱟ ᱱᱚᱰᱮ ᱫᱚ, ᱴᱷᱤᱠ ᱜᱮᱭᱟ᱾ ᱢᱟᱹᱦᱤᱛ ᱱᱚᱰᱮ ᱯᱮ ᱚᱞ ᱫᱟᱲᱮᱭᱟᱜᱼᱟ, ᱰᱮᱴ, ᱢᱟᱹᱦᱤᱛ ᱢᱟᱱᱮ ᱰᱮᱴ, ᱱᱚᱰᱮ ᱰᱮᱴ ᱯᱮ ᱚᱞ ᱫᱟᱲᱮᱭᱟᱜᱼᱟ, ᱴᱷᱤᱠ ᱜᱮᱭᱟ᱾ ᱵᱩᱡᱷᱟᱹᱣ ᱠᱮᱫᱟ ᱯᱮ? ᱴᱷᱤᱠ ᱜᱮᱭᱟ᱾ ᱛᱚ ᱱᱚᱝᱠᱟ ᱟᱵᱚ ᱫᱚᱵᱚᱱ ᱚᱞᱟ, ᱴᱷᱤᱠ ᱜᱮᱭᱟ᱾ ᱴᱷᱤᱠ ᱜᱮᱭᱟ, ᱛᱚᱵᱮ ᱛᱮᱦᱮᱧᱟᱜ ᱠᱞᱟᱥ ᱫᱚ ᱱᱚᱝᱠᱟ ᱜᱮ, ᱟᱨᱚ ᱫᱟᱨᱟᱭ ᱠᱞᱟᱥ ᱵᱚᱱ ᱧᱮᱞᱟ, ᱴᱷᱤᱠ᱾